ᱡᱷᱟᱲᱠᱷᱚᱸᱰ ᱢᱚᱱᱥᱩᱱ ᱥᱚᱛᱨᱚ ᱨᱮᱱᱟᱜ ᱦᱚᱞᱟ ᱫᱚ ᱯᱩᱱ ᱢᱟᱦᱟᱣᱟᱱᱟᱜ ᱛᱟᱦᱮᱸ ᱠᱟᱱᱟ ᱟᱨ ᱦᱚᱞᱟ ᱥᱚᱫᱚᱱ ᱨᱮ ᱵᱤᱡᱮᱯᱤ ᱮᱢᱮᱞᱮ ᱠᱚ ᱵᱮᱠᱣᱟᱨᱰ ᱠᱞᱟᱥᱮᱥ ᱞᱟᱹᱜᱤᱫ ᱛᱮ 27% ᱨᱤᱡᱟᱨᱵᱷᱮᱥᱚᱱ ᱮᱢᱚᱜ ᱨᱮᱱᱟᱜ ᱠᱟᱛᱷᱟ ᱠᱚ ᱨᱟᱠᱟᱵ ᱞᱮᱫᱟ᱾ ᱮᱥᱮᱢᱵᱞᱤ ᱥᱯᱤᱠᱟᱨ ᱨᱚᱵᱤᱱᱫᱨᱚᱱᱟᱛᱷ ᱢᱟᱦᱟᱛᱚᱭ ᱞᱟᱹᱭ ᱟᱠᱟᱫᱟ ᱡᱮ ᱱᱚᱣᱟ ᱢᱩᱫᱽᱫᱟ ᱵᱟᱵᱚᱛ ᱦᱮᱢᱚᱱᱛ ᱥᱚᱨᱮᱱ ᱴᱷᱮᱱ ᱠᱩᱠᱞᱤ ᱞᱮᱫᱮᱭᱟᱭ᱾ ᱦᱮᱢᱚᱱᱛ ᱥᱚᱨᱮᱱ ᱮ ᱞᱟᱹᱭ ᱟᱠᱟᱫᱟ, ᱵᱮᱠᱣᱟᱨᱰ ᱠᱞᱟᱥᱮᱥ ᱨᱤᱡᱟᱨᱵᱷᱮᱥᱚᱱ ᱞᱟᱹᱜᱤᱫ ᱞᱟᱹᱠᱛᱤ ᱠᱟᱱᱟ᱾ मुझे भी इसकी जानकारी है अध्यक्ष महोदय। और जल्दी ᱡᱷᱟᱲᱠᱷᱚᱸᱰ ᱢᱚᱱᱥᱩᱱ ᱥᱚᱛᱨᱚ ᱨᱮ ᱦᱚᱞᱟ ᱠᱟᱛᱷᱟ ᱨᱟᱯᱟᱪᱟᱜ ᱟᱨ ᱵᱤᱵᱟᱹᱫ ᱛᱟᱞᱟᱛᱮ ᱯᱟᱥ ᱮᱱᱟ ᱮᱢᱯᱞᱚᱭᱢᱮᱱᱴ ᱯᱚᱞᱤᱥᱤ ᱵᱤᱞ᱾ ᱟᱨ ᱚᱱᱟ ᱵᱤᱞ ᱨᱮ ᱡᱷᱟᱲᱠᱷᱚᱸᱰ ᱨᱮᱱᱟᱜ ᱡᱟᱦᱟᱸ ᱛᱤᱱᱟᱹᱜ ᱯᱨᱟᱭᱵᱷᱮᱴ ᱠᱳᱢᱯᱟᱱᱤ ᱠᱚ ᱢᱮᱱᱟᱜ ᱟᱠᱟᱫᱟ, ᱚᱱᱟᱨᱮ 75% ᱢᱩᱞᱵᱟᱥᱤ ᱠᱚ ᱪᱟᱹᱠᱨᱤ ᱠᱚ ᱧᱟᱢᱟ᱾ ᱥᱟᱶᱛᱮ ᱫᱟᱨᱟᱭ ᱠᱟᱱ ᱢᱤᱭᱩᱱᱤᱥᱤᱯᱟᱞᱤᱴᱤ ᱵᱚᱰᱤᱡ ᱵᱟᱪᱷᱱᱟᱣ ᱫᱚ ᱯᱟᱨᱴᱤ ᱞᱮᱠᱟᱛᱮ ᱵᱟᱝ ᱦᱩᱭᱩᱜᱼᱟ᱾ ᱱᱚᱣᱟ ᱵᱤᱞ ᱦᱚᱞᱟ ᱯᱟᱥ ᱟᱠᱟᱱ ᱵᱤᱫᱷᱟᱱ ᱥᱚᱵᱷᱟ ᱨᱮ᱾ ᱟᱨ ᱱᱚᱣᱟ ᱠᱤᱱ ᱵᱟᱱᱟᱨ ᱵᱤᱞ ᱡᱷᱟᱲᱠᱷᱚᱸᱰ ᱜᱚᱵᱷᱚᱨᱱᱚᱨᱟᱜ ᱢᱚᱧᱡᱩᱨᱤ ᱛᱟᱭᱚᱢ ᱱᱚᱣᱟ ᱨᱮᱱᱟᱜ ᱱᱳᱴᱤᱯᱷᱤᱠᱮᱥᱚᱱ ᱡᱟᱹᱨᱤᱜᱼᱟ᱾ ᱮᱢᱯᱞᱚᱭᱢᱮᱱᱴ ᱯᱚᱞᱤᱥᱤ ᱵᱤᱞ ᱨᱮᱱᱟᱜ ᱱᱳᱴᱤᱯᱷᱤᱠᱮᱥᱚᱱ ᱡᱟᱹᱨᱤ ᱞᱮᱱᱠᱷᱟᱱ ᱡᱷᱟᱲᱠᱷᱚᱸᱰ ᱨᱮ ᱡᱟᱦᱟᱸ ᱛᱤᱱᱟᱹᱜ ᱢᱩᱞᱵᱟᱥᱤ ᱢᱮᱱᱟᱜ ᱠᱚᱣᱟ, ᱩᱱᱠᱩ ᱯᱨᱟᱭᱵᱷᱮᱴ ᱠᱳᱢᱯᱟᱱᱤ ᱨᱮ 40,000 ᱴᱟᱠᱟ ᱦᱟᱹᱵᱤᱡ ᱨᱮᱱᱟᱜ ᱪᱟᱹᱠᱨᱤ ᱡᱚᱭᱮᱱᱤᱝ ᱠᱚ ᱧᱟᱢ ᱫᱟᱲᱮᱭᱟᱜᱼᱟ᱾ जो विषय माननीय लोबिन जी ने लाया है, यह तो बहुत ही गूढ़ प्रश्न है। हमें लगता है कि जो कहा है कि पहले ᱟᱨ ᱱᱚᱣᱟ ᱠᱷᱚᱵᱚᱨ ᱵᱟᱨᱮ ᱛᱮᱜᱮ ᱟᱨᱦᱚᱸ ᱡᱟᱹᱥᱛᱤ ᱥᱟᱢᱮᱞᱟᱭ ᱵᱟᱲᱟᱭ ᱦᱚᱪᱚ ᱵᱚᱱᱟ ᱴᱨᱟᱭᱤᱵᱽ ᱴᱤᱵᱷᱤ ᱨᱮᱱ ᱥᱤᱱᱤᱭᱚᱨ ᱡᱟᱨᱱᱟᱞᱤᱥᱴ ᱨᱟᱸᱪᱤ ᱠᱷᱚᱱ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱦᱚᱞᱟ ᱡᱮ ᱡᱷᱟᱲᱠᱷᱚᱸᱰ ᱢᱚᱱᱥᱩᱱ ᱥᱚᱛᱨᱚ ᱨᱮᱱᱟᱜ ᱠᱟᱹᱢᱤ ᱦᱚᱨᱟ ᱯᱩᱱ ᱢᱟᱦᱟ ᱛᱟᱦᱮᱸ ᱠᱟᱱᱟ, ᱟᱨ ᱚᱱᱟ ᱢᱟᱦᱟ ᱨᱮ ᱧᱮᱞ ᱧᱟᱢ ᱮᱱᱟ ᱡᱮ ᱚᱸᱰᱮ ᱟᱹᱰᱤ ᱜᱟᱱ ᱠᱟᱛᱷᱟ ᱨᱟᱯᱟᱪᱟᱜ ᱥᱤᱨᱡᱟᱹᱣ ᱞᱮᱱᱟ᱾ ᱚᱱᱟ ᱠᱟᱛᱷᱟ ᱨᱟᱯᱟᱪᱟᱜ ᱥᱤᱨᱡᱟᱹᱣ ᱛᱟᱞᱟ ᱨᱮᱜᱮ ᱡᱟᱦᱟᱸ ᱢᱤᱫᱴᱮᱱ ᱵᱤᱞ ᱯᱟᱥ ᱟᱠᱟᱱᱟ, ᱟᱨ ᱛᱤᱦᱤᱧ ᱫᱚ ᱢᱩᱪᱟᱹᱫ ᱢᱟᱦᱟ ᱠᱟᱱᱟ᱾ ᱛᱤᱦᱤᱧ ᱪᱮᱫ ᱪᱮᱫ ᱠᱚ ᱠᱟᱹᱢᱤ ᱦᱚᱨᱟ ᱦᱩᱭ ᱫᱟᱲᱮᱭᱟᱜᱼᱟ? ᱛᱤᱦᱤᱧ ᱫᱚ ᱜᱮᱨ ᱥᱚᱨᱠᱟᱨᱤ ᱥᱚᱝᱠᱚᱞᱯ ᱣᱟᱜᱮᱨᱟ ᱠᱚ ᱢᱮᱱᱟᱜᱼᱟ ᱥᱮᱠᱮᱱᱰ ᱦᱟᱯ ᱨᱮ, ᱟᱨ ᱯᱷᱟᱨᱥᱴ ᱦᱟᱯ ᱨᱮᱫᱚ ᱯᱨᱚᱥᱱᱚ ᱠᱟᱞ ᱜᱮ ᱪᱟᱞᱟᱜᱼᱟ, ᱚᱠᱟ ᱨᱮᱫᱚ ᱚᱱᱩᱥᱩᱪᱤᱛ ᱛᱟᱨᱟᱝᱠᱤᱛ ᱯᱨᱚᱥᱱᱚ ᱠᱚᱠᱚ ᱥᱮᱞᱮᱫᱮᱫ ᱠᱟᱱ᱾ ᱢᱮᱱᱠᱷᱟᱱ ᱱᱚᱣᱟ ᱠᱚ ᱚᱠᱟ ᱱᱳᱴᱮᱰ ᱵᱤᱡᱽᱱᱮᱥ ᱢᱮᱱᱟᱜ, ᱱᱚᱣᱟ ᱠᱚ ᱠᱷᱚᱱ ᱮᱴᱟᱜ ᱱᱤᱛ ᱫᱚ ᱡᱷᱟᱲᱠᱷᱚᱸᱰ ᱵᱤᱫᱷᱟᱱ ᱥᱚᱵᱷᱟ ᱨᱮ ᱚᱠᱟ ᱢᱩᱫᱽᱫᱟ ᱥᱤᱨᱡᱟᱹᱣ ᱠᱟᱱᱟ, ᱚᱠᱟ ᱢᱩᱫᱽᱫᱟ ᱞᱟᱹᱜᱤᱫ ᱛᱮ ᱚᱸᱰᱮ ᱜᱚᱛᱤᱨᱳᱫᱷ ᱪᱟᱞᱟᱜ ᱠᱟᱱᱟ, ᱚᱸᱰᱮ ᱵᱤᱫᱷᱟᱭᱚᱠ ᱠᱚ ᱛᱟᱞᱟᱨᱮ, ᱯᱚᱠᱥ ᱟᱨ ᱵᱤᱯᱚᱠᱥ ᱛᱟᱞᱟᱨᱮ ᱵᱟᱫ ᱵᱤᱵᱟᱫ ᱪᱟᱞᱟᱜ ᱠᱟᱱᱟ, ᱚᱱᱟ ᱫᱚ ᱠᱟᱱᱟ ᱱᱚᱣᱟ ᱫᱷᱟᱨᱢᱤᱠ ᱢᱩᱫᱽᱫᱟ, ᱚᱱᱟ ᱱᱟᱢᱟᱡᱽ ᱯᱟᱲᱦᱟᱣ ᱞᱟᱹᱜᱤᱫ ᱚᱠᱟ ᱨᱩᱢ ᱠᱚ ᱮᱢᱟᱜ ᱠᱚ, ᱚᱱᱟ ᱢᱩᱫᱽᱫᱟ ᱜᱮ ᱮᱛᱚᱦᱚᱵ ᱠᱷᱚᱱ ᱱᱤᱛ ᱛᱮᱦᱮᱧ ᱢᱩᱪᱟᱹᱫ ᱫᱤᱱ ᱦᱟᱹᱵᱤᱡ ᱧᱮᱞ ᱧᱟᱢᱚᱜ ᱠᱟᱱᱟ᱾ ᱦᱚᱞᱟ ᱵᱤᱫᱷᱟᱱ ᱥᱚᱵᱷᱟ ᱜᱷᱮᱨᱟᱣ ᱞᱟᱹᱜᱤᱫ ᱠᱚ ᱪᱟᱞᱟᱣ ᱞᱮᱱᱟ ᱵᱤᱡᱮᱯᱤ ᱨᱮᱱ ᱠᱟᱹᱢᱤᱭᱟᱹ ᱠᱚ, ᱵᱤᱡᱮᱯᱤ ᱨᱮᱱ ᱥᱟᱝᱥᱚᱫ ᱠᱚ ᱥᱮᱞᱮᱫ ᱠᱟᱱ ᱛᱟᱦᱮᱱᱟ, ᱚᱱᱟᱨᱮ ᱯᱨᱚᱫᱮᱥ ᱚᱫᱷᱭᱚᱠᱥ ᱟᱨ ᱵᱤᱫᱷᱟᱭᱚᱠ ᱠᱚᱦᱚᱸ ᱠᱚ ᱥᱮᱞᱮᱫ ᱞᱮᱱᱟ᱾ ᱩᱱᱠᱩ ᱥᱟᱱᱟᱢ ᱵᱤᱫᱷᱟᱱ ᱥᱚᱵᱷᱟ ᱜᱷᱮᱨᱟᱣ ᱫᱚᱨᱟᱱ ᱠᱚ ᱪᱟᱞᱟᱣ ᱞᱮᱱᱟ ᱟᱨ ᱚᱸᱰᱮ ᱯᱩᱞᱤᱥ ᱡᱷᱟᱲᱟᱯ ᱦᱩᱭᱱᱟ, ᱞᱟᱴᱷᱤ ᱪᱟᱨᱡᱽ ᱦᱩᱭᱱᱟ᱾ ᱟᱨ ᱤᱱᱟᱹ ᱛᱟᱭᱚᱢ ᱵᱤᱡᱮᱯᱤ ᱫᱚ ᱛᱤᱦᱤᱧ ᱠᱟᱞᱟ ᱫᱤᱵᱚᱥ ᱮ ᱜᱷᱳᱥᱱᱟ ᱟᱠᱟᱫᱟ᱾ ᱛᱤᱦᱤᱧ ᱠᱟᱞᱟ ᱫᱤᱵᱚᱥ ᱭᱟᱱᱤ ᱵᱤᱡᱮᱯᱤ ᱨᱮᱱ ᱛᱟᱢᱟᱢ ᱠᱟᱨᱭᱚᱠᱚᱨᱛᱟ ᱛᱤᱦᱤᱧ ᱫᱚ ᱠᱟᱞᱟ ᱯᱟᱴᱴᱤ ᱞᱟᱜᱟᱣ ᱠᱟᱛᱮ ᱠᱚ ᱛᱤᱦᱤᱧ ᱫᱚᱠᱚ ᱫᱤᱱ ᱵᱷᱟᱨ ᱠᱚ ᱛᱟᱦᱮᱱᱟ᱾ ᱦᱟᱞᱟᱸᱠᱤ ᱯᱟᱨᱴᱤ ᱡᱷᱟᱲᱠᱷᱚᱸᱰ ᱵᱚᱱᱫ ᱨᱮᱭᱟᱜ ᱦᱚᱸ ᱟᱦᱣᱟᱱ ᱞᱟᱹᱜᱤᱫ ᱮ ᱨᱚᱲ ᱟᱠᱟᱫᱟ, ᱢᱮᱱᱠᱷᱟᱱ ᱱᱤᱛ ᱦᱟᱹᱵᱤᱡ ᱚᱱᱟ ᱨᱮᱭᱟᱜ ᱫᱤᱱ ᱟᱨ ᱛᱟᱹᱨᱤᱠᱷ ᱫᱚ ᱵᱟᱝ ᱱᱮᱰᱟᱣ ᱠᱟᱱᱟ᱾ ᱛᱚ ᱠᱟᱞᱟ ᱫᱤᱵᱚᱥ ᱨᱮᱭᱟᱜ ᱟᱥᱟᱨ ᱛᱤᱦᱤᱧ ᱵᱤᱫᱷᱟᱱ ᱥᱚᱵᱷᱟ ᱨᱮᱦᱚᱸ ᱧᱮᱞᱚᱜᱼᱟ᱾ ᱵᱤᱫᱷᱟᱭᱚᱠ ᱚᱸᱰᱮ ᱦᱚᱸ ᱠᱟᱞᱟ ᱯᱟᱴᱴᱤ ᱞᱟᱜᱟᱣ ᱠᱟᱛᱮ ᱠᱚ ᱦᱤᱡᱩᱜᱼᱟ᱾ ᱟᱨ ᱛᱤᱦᱤᱧ ᱢᱩᱪᱟᱹᱫ ᱫᱤᱱ ᱠᱟᱱᱟ ᱟᱨ ᱦᱚᱞᱟ ᱚᱠᱟ ᱞᱟᱴᱷᱤ ᱪᱟᱨᱡᱽ ᱦᱩᱭ ᱞᱮᱱ, ᱚᱱᱟ ᱨᱮᱭᱟᱜ ᱟᱠᱨᱳᱥ ᱛᱤᱦᱤᱧ ᱵᱤᱡᱮᱯᱤ ᱭᱟ ᱵᱤᱯᱚᱠᱥ ᱨᱮᱱ ᱵᱤᱫᱷᱟᱭᱚᱠ ᱥᱮᱫ ᱠᱷᱚᱱ ᱧᱮᱞᱚᱜᱼᱟ᱾ ᱟᱨ ᱛᱤᱦᱤᱧ ᱦᱚᱸ ᱢᱩᱪᱟᱹᱫ ᱫᱤᱱ ᱦᱚᱸ ᱡᱟᱦᱟᱱ ᱵᱤᱡᱽᱱᱮᱥ ᱯᱟᱥᱮᱡ ᱵᱟᱝ ᱦᱩᱭ ᱫᱟᱲᱮᱭᱟᱜᱼᱟ ᱵᱤᱫᱷᱟᱱ ᱥᱚᱵᱷᱟ ᱵᱷᱤᱛᱨᱤ ᱨᱮ᱾ ᱦᱟᱞᱟᱸᱠᱤ ᱠᱳᱥᱤᱥ ᱟᱨ ᱠᱩᱨᱩᱢᱩᱴᱩ ᱛᱟᱦᱮᱱᱟ ᱥᱚᱨᱠᱟᱨ ᱥᱮᱫ ᱠᱷᱚᱱ, ᱥᱚᱫᱚᱱ ᱥᱮᱫ ᱠᱷᱚᱱ, ᱡᱮ ᱚᱠᱟ ᱠᱚ ᱵᱤᱫᱷᱟᱭᱚᱠ ᱥᱚᱨᱠᱟᱨ ᱥᱮᱫ ᱠᱷᱚᱱ ᱟᱹᱜᱩ ᱨᱮᱭᱟᱜ ᱠᱟᱱᱟ, ᱛᱤᱦᱤᱧ ᱜᱮᱨ ᱵᱤᱫᱷᱟᱭᱚᱠ ᱟᱨ ᱜᱮᱨ ᱥᱚᱨᱠᱟᱨᱤ ᱥᱚᱝᱠᱚᱞᱯ, ᱚᱱᱟ ᱠᱚ ᱟᱹᱜᱩ ᱠᱟᱛᱮ ᱱᱚᱣᱟ ᱢᱚᱱᱥᱩᱱ ᱥᱚᱛᱨᱚ ᱥᱚᱢᱯᱚᱱᱱᱚ᱾ ᱦᱮᱸ ᱜᱚᱝᱠᱮ, ᱟᱹᱰᱤ ᱟᱭᱢᱟ ᱥᱟᱨᱦᱟᱣ᱾ ᱡᱷᱟᱲᱠᱷᱚᱸᱰ ᱡᱟᱦᱟᱸ ᱢᱚᱱᱥᱩᱱ ᱥᱚᱛᱨᱚ ᱪᱟᱞᱟᱜ ᱠᱟᱱᱟ, ᱦᱚᱞᱟ ᱚᱱᱟ ᱛᱟᱦᱮᱸ ᱠᱟᱱᱟ 4 ᱢᱟᱦᱟ᱾ ᱟᱨ ᱚᱱᱟ ᱧᱮᱞ ᱮᱱᱟ ᱯᱩᱭᱞᱩ ᱫᱤᱱ ᱠᱷᱚᱱ ᱜᱮ ᱡᱟᱦᱟᱸ ᱚᱯᱳᱡᱤᱥᱚᱱ ᱯᱟᱨᱴᱤ ᱨᱮᱱ ᱦᱚᱲ ᱢᱮᱱᱟᱜ ᱟᱠᱟᱫ ᱠᱚᱣᱟ, ᱫᱚᱞ ᱨᱮᱱ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱵᱤᱨᱳᱫᱷ ᱠᱚ ᱥᱚᱫᱚᱨ ᱮᱫᱟ᱾ ᱟᱨ ᱡᱟᱦᱟᱸ ᱧᱮᱞ ᱮᱱᱟ ᱱᱟᱢᱟᱡᱽ ᱨᱩᱢ, ᱡᱟᱦᱟᱸ ᱟᱞᱟᱜᱽ ᱛᱮ ᱵᱤᱫᱷᱟᱱ ᱥᱚᱵᱷᱟ ᱯᱚᱨᱤᱥᱚᱨ ᱨᱮ ᱡᱟᱦᱟᱸ ᱟᱞᱟᱜᱽ ᱛᱮ ᱡᱟᱦᱟᱸ ᱱᱟᱢᱟᱡᱽ ᱯᱟᱲᱦᱟᱣ ᱞᱟᱹᱜᱤᱫ ᱨᱩᱢ ᱠᱚ ᱮᱢ ᱟᱠᱟᱫ ᱠᱚᱣᱟ, ᱚᱱᱟ ᱞᱟᱹᱜᱤᱫ ᱛᱮ ᱮᱴᱟᱜ ᱯᱟᱨᱴᱤ ᱨᱮᱱ ᱫᱚᱞ ᱦᱚᱸ ᱵᱤᱨᱳᱫᱷ ᱠᱚ ᱥᱚᱫᱚᱨ ᱟᱠᱟᱫᱟ᱾ ᱟᱨ ᱱᱚᱣᱟ ᱞᱟᱹᱜᱤᱫ ᱛᱮ ᱠᱟᱛᱷᱟ ᱨᱟᱯᱟᱪᱟᱜ ᱥᱤᱨᱡᱟᱹᱣ ᱠᱟᱱᱟ᱾ ᱟᱨ ᱱᱚᱣᱟ ᱵᱤᱨᱳᱫᱷ ᱠᱟᱛᱮ ᱜᱮ ᱦᱚᱞᱟ ᱵᱤᱫᱷᱟᱱ ᱥᱚᱵᱷᱟ ᱨᱮᱱᱟᱜ ᱡᱟᱦᱟᱸ ᱢᱚᱱᱥᱩᱱ ᱥᱚᱛᱨᱚ ᱠᱟᱹᱢᱤ ᱦᱚᱨᱟ ᱪᱟᱞᱟᱜ ᱠᱟᱱᱟ, ᱚᱱᱟ ᱥᱚᱫᱚᱨ ᱥᱟᱢᱟᱝ ᱨᱮ ᱵᱤᱡᱮᱯᱤ ᱨᱮᱱ ᱠᱟᱹᱢᱤᱭᱟᱹ ᱠᱚ ᱵᱤᱨᱳᱫᱷ ᱠᱚ ᱥᱚᱫᱚᱨ ᱞᱮᱫᱟ᱾ ᱟᱨ ᱧᱮᱞ ᱧᱟᱢ ᱞᱮᱱᱟ ᱡᱮ ᱚᱸᱰᱮ ᱩᱱᱠᱩᱣᱟᱜ ᱡᱟᱦᱟᱸ ᱵᱤᱨᱳᱫᱷ ᱟᱹᱰᱤ ᱜᱮ ᱞᱟᱹᱴᱩ ᱞᱮᱱ ᱛᱟᱠᱚᱣᱟ᱾ ᱟᱨ ᱩᱱᱠᱩ ᱪᱮᱛᱟᱱ ᱨᱮ ᱡᱟᱦᱟᱸ ᱩᱱᱠᱩ ᱮᱴᱠᱮᱴᱚᱬᱮ, ᱚᱱᱟ ᱥᱟᱦᱟ ᱞᱟᱹᱜᱤᱫ ᱛᱮ, ᱚᱸᱰᱮ ᱠᱷᱚᱱ ᱥᱟᱦᱟ ᱞᱟᱹᱜᱤᱫ ᱛᱮ ᱡᱟᱦᱟᱸ ᱯᱷᱟᱹᱫ ᱠᱚ ᱢᱮᱱᱟᱜ ᱟᱠᱟᱫ ᱠᱚᱣᱟ, ᱩᱱᱠᱩ ᱠᱩᱨᱩᱢᱩᱴᱩ ᱨᱮᱠᱚ ᱪᱷᱩᱴᱟᱹᱣ ᱞᱮᱱᱟ᱾ ᱢᱮᱱᱠᱷᱟᱱ ᱩᱱᱠᱩᱣᱟᱜ ᱦᱩᱞᱥᱟᱹᱭ ᱫᱚ ᱵᱟᱹᱲᱛᱤ ᱜᱮ ᱛᱟᱦᱮᱸ ᱠᱟᱱ ᱛᱟᱠᱚᱣᱟ, ᱩᱱᱠᱩᱣᱟᱜ ᱵᱤᱨᱩᱫᱷ ᱫᱚ ᱵᱟᱹᱲᱛᱤ ᱜᱮ ᱛᱟᱦᱮᱸ ᱠᱟᱱ ᱛᱟᱠᱚᱣᱟ ᱟᱨ ᱩᱱᱠᱩ ᱪᱮᱛᱟᱱ ᱨᱮ ᱞᱟᱹᱴᱷᱤ ᱪᱟᱨᱡᱽ ᱠᱚ ᱠᱚᱨᱟᱣ ᱞᱮᱫᱟ ᱯᱩᱞᱤᱥ᱾ ᱟᱨ ᱚᱱᱟ ᱤᱭᱟᱹ ᱠᱟᱛᱮᱫ ᱜᱮ ᱛᱤᱦᱤᱧ ᱧᱮᱞ ᱧᱟᱢᱮᱱᱟ, ᱛᱤᱦᱤᱧ ᱵᱤᱡᱮᱯᱤ ᱨᱮᱱ ᱠᱟᱹᱢᱤᱭᱟᱹ ᱠᱚ ᱱᱚᱣᱟ ᱞᱟᱹᱴᱷᱤ ᱪᱟᱨᱡᱽ ᱵᱤᱨᱩᱫᱷ ᱠᱟᱛᱮ ᱜᱮ ᱛᱤᱦᱤᱧ ᱚᱸᱰᱮ ᱵᱞᱮᱠ ᱰᱮ ᱠᱚ ᱢᱟᱱᱟᱣ ᱮᱫᱟ᱾ ᱟᱨ ᱛᱤᱦᱤᱧ ᱦᱩᱭᱩᱜ ᱠᱟᱱᱟ ᱢᱚᱱᱥᱩᱱ ᱥᱚᱛᱨᱚ ᱨᱮᱱᱟᱜ ᱢᱩᱪᱟᱹᱫ ᱢᱟᱦᱟ, ᱟᱨ ᱛᱤᱦᱤᱧ ᱦᱚᱸ ᱠᱟᱹᱢᱤᱭᱟᱹ ᱠᱚ ᱟᱨᱦᱚᱸ ᱦᱩᱭ ᱫᱟᱲᱮᱭᱟᱜᱼᱟ᱾